Hey bro, are you interested for second salary? ᱟᱢ ᱠᱤ ᱥᱮᱠᱮᱱᱰ ᱥᱮᱞᱟᱨᱤ ᱡᱮᱱᱟᱨᱮᱴ ᱞᱟᱹᱜᱤᱫ ᱮᱢ ᱤᱱᱴᱟᱨᱮᱥᱴᱮᱰ ᱜᱮᱭᱟ? ᱤᱧ ᱥᱚᱯᱚᱱ ᱥᱚᱨᱮᱱ, online Santali motivational speaker and affiliate marketer. ᱞᱟᱜᱽᱵᱷᱟᱜᱽ ᱫᱩᱱᱤᱭᱟᱹ ᱨᱮᱱ ᱡᱚᱛᱚ ᱦᱚᱲᱟᱜ ᱜᱮ ᱠᱚᱢ ᱵᱮᱥᱤ ᱯᱷᱟᱥᱴ ᱥᱳᱨᱥ ᱚᱯᱷ ᱤᱱᱠᱟᱢ ᱢᱮᱱᱟᱜ ᱟᱠᱟᱫ ᱛᱟᱵᱚᱱ ᱜᱮᱭᱟ᱾ ᱵᱟᱴ ᱟᱢ ᱠᱤᱢ ᱵᱟᱲᱟᱭᱟ, ᱱᱤᱭᱟᱹ ᱯᱷᱟᱥᱴ ᱥᱳᱨᱥ ᱚᱯᱷ ᱤᱱᱠᱟᱢ ᱟᱵᱚᱣᱟᱜ ᱞᱟᱭᱤᱯᱷ ᱨᱮ ᱜᱨᱳᱛᱷ ᱞᱟᱹᱜᱤᱫ ᱛᱮ ᱡᱚᱛᱷᱮᱥᱴᱚ ᱵᱟᱝ ᱠᱟᱱᱟ? ᱱᱤᱭᱟᱹ ᱯᱷᱟᱥᱴ ᱥᱳᱨᱥ ᱚᱯᱷ ᱤᱱᱠᱟᱢ ᱨᱮᱱᱟᱜ ᱯᱨᱟᱭ 75% ᱠᱷᱚᱱ ᱦᱚᱸ ᱡᱟᱹᱥᱛᱤ ᱴᱟᱠᱟ ᱟᱵᱚᱣᱟᱜ ᱯᱷᱮᱢᱮᱞᱤ ᱢᱮᱱᱴᱮᱱ ᱟᱨ ᱥᱟᱭᱤᱰ ᱵᱟᱭ ᱥᱟᱭᱤᱰ ᱡᱟᱦᱟᱸ ᱤᱱᱠᱟᱢ ᱠᱷᱚᱨᱪᱟ ᱢᱮᱱᱟᱜ ᱠᱟᱫᱟ, ᱚᱱᱟ ᱠᱷᱚᱨᱪᱟ ᱨᱮᱜᱮ ᱟᱵᱚᱣᱟᱜ ᱴᱟᱠᱟ ᱪᱟᱵᱟᱜ ᱠᱟᱱ ᱛᱟᱵᱚᱱᱟ᱾ ᱟᱨ ᱚᱱᱟ ᱞᱟᱹᱜᱤᱫ ᱛᱮ ᱟᱵᱚ ᱟᱹᱰᱤ ᱩᱥᱟᱹᱨᱟ ᱫᱚᱨᱠᱟᱨᱟ ᱡᱟᱦᱟᱸ ᱫᱚ ᱥᱮᱠᱮᱱᱰ ᱥᱳᱨᱥ ᱚᱯᱷ ᱤᱱᱠᱟᱢ᱾ ᱦᱮᱸ ᱯᱷᱨᱮᱱᱰ, ᱥᱮᱠᱮᱱᱰ ᱥᱳᱨᱥ ᱚᱯᱷ ᱤᱱᱠᱟᱢ ᱟᱵᱚᱣᱟᱜ ᱟᱹᱰᱤ ᱩᱥᱟᱹᱨᱟ ᱡᱮᱱᱟᱨᱮᱴ ᱫᱚᱨᱠᱟᱨᱟ᱾ ᱞᱟᱭᱤᱯᱷ ᱨᱮ ᱡᱟᱦᱟᱸᱭ ᱠᱚ ᱜᱨᱳ ᱠᱟᱱᱟ, ᱩᱱᱠᱩᱣᱟᱜ ᱚᱵᱚᱥᱥᱳᱭ ᱥᱮᱠᱮᱱᱰ ᱥᱳᱨᱥ ᱚᱯᱷ ᱤᱱᱠᱟᱢ ᱢᱮᱱᱟᱜ ᱟᱠᱟᱫ ᱛᱟᱠᱚ ᱜᱮᱭᱟ, ᱟᱨ ᱚᱱᱟ ᱤᱭᱟᱹᱛᱮ ᱩᱱᱠᱩ ᱟᱹᱰᱤ ᱩᱥᱟᱹᱨᱟ ᱠᱚ ᱜᱨᱳ ᱫᱟᱲᱮᱭᱟᱜ ᱠᱟᱱᱟ᱾ ᱥᱳ ᱟᱢ ᱠᱤᱢ ᱤᱱᱴᱟᱨᱮᱥᱴᱮᱰ ᱜᱮᱭᱟ ᱥᱮᱠᱮᱱᱰ ᱥᱮᱞᱟᱨᱤ ᱡᱮᱱᱟᱨᱮᱴ ᱞᱟᱹᱜᱤᱫ ᱛᱮ? ᱤᱯᱷ ᱤᱭᱮᱥ, ᱫᱮᱱ ᱟᱢ ᱠᱤᱪᱷᱩ ᱠᱳᱨᱥᱮᱥ ᱠᱚᱨᱟᱣ ᱦᱩᱭᱩᱜ ᱛᱟᱢᱟ᱾ ᱦᱮᱸ ᱯᱷᱨᱮᱱᱰ, ᱟᱢᱟᱜ ᱚᱱᱞᱟᱭᱤᱱ ᱨᱮ ᱠᱤᱪᱷᱩ ᱠᱳᱨᱥᱮᱥ ᱠᱚᱨᱟᱣ ᱦᱩᱭᱩᱜ ᱛᱟᱢᱟ, ᱡᱟᱦᱟᱸ ᱫᱚ ᱟᱢᱟᱜ ᱥᱠᱤᱞ ᱮ ᱰᱮᱵᱷᱞᱚᱯᱟ᱾ ᱠᱟᱨᱚᱱ ᱟᱢᱟᱜ ᱱᱤᱭᱟᱹ ᱢᱩᱦᱩᱨᱛᱮ ᱦᱚᱭᱛᱳ ᱥᱠᱤᱞ ᱵᱟᱹᱱᱩᱜ ᱟᱠᱟᱫ ᱛᱟᱢᱟ, but second source of income ᱟᱢᱮᱢ ᱡᱮᱱᱟᱨᱮᱴᱟ ᱪᱤᱠᱟᱹᱛᱮ? ᱟᱨ ᱚᱱᱟ ᱞᱟᱹᱜᱤᱫ ᱛᱮ ᱟᱢᱟᱜ ᱥᱠᱤᱞ ᱰᱮᱵᱷᱞᱚᱯ ᱦᱩᱭᱩᱜ ᱛᱟᱢᱟ᱾ ᱟᱨ ᱪᱤᱠᱟᱹᱛᱮ ᱟᱢ ᱤᱱᱥᱴᱟᱜᱨᱟᱢ, ᱯᱷᱮᱥᱵᱩᱠ, ᱞᱤᱝᱠᱰᱤᱱ, ᱤᱭᱩᱴᱤᱭᱩᱵ, ᱮᱢᱚᱱᱠᱤ ᱦᱳᱣᱟᱴᱥᱮᱯ ᱛᱮ ᱪᱤᱠᱟᱹᱛᱮ ᱴᱟᱠᱟᱢ ᱠᱟᱢᱟᱣᱟ, ᱚᱱᱟ ᱨᱮᱱᱟᱜ ᱥᱠᱤᱞ ᱠᱚ ᱪᱮᱫ ᱟᱢᱟ᱾ ᱟᱨ ᱟᱹᱰᱤ ᱩᱥᱟᱹᱨᱟ ᱥᱮᱠᱮᱱᱰ ᱥᱳᱨᱥ ᱚᱯᱷ ᱤᱱᱠᱟᱢ ᱮᱢ ᱡᱮᱱᱟᱨᱮᱴ ᱫᱟᱲᱮᱭᱟᱜᱼᱟ᱾ If you interested, then type yes and I will help you. ᱱᱤᱭᱟᱹ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱡᱟᱦᱟᱸ ᱱᱟᱢᱵᱟᱨ ᱢᱮᱱᱟᱜ ᱠᱟᱫᱟ, ᱚᱱᱟ ᱱᱟᱢᱵᱟᱨ ᱛᱩᱨᱟᱹᱱᱛ ᱥᱮᱵᱷ ᱠᱟᱛᱮ ᱫᱚᱦᱚ ᱠᱟᱢ᱾ ᱟᱨ ᱦᱳᱣᱟᱴᱥᱮᱯ ᱨᱮᱢ ᱪᱟᱞᱟᱜᱼᱟ, ᱦᱳᱣᱟᱴᱥᱮᱯ ᱨᱮ ᱪᱟᱞᱟᱣ ᱠᱟᱛᱮ ᱟᱢᱮᱢ ᱴᱟᱭᱤᱯᱟ, "Yes, I am interested." ᱱᱤᱭᱟᱹ ᱵᱷᱤᱰᱤᱭᱳ ᱡᱩᱫᱤ ᱢᱚᱡᱽ ᱵᱚᱱ ᱟᱹᱭᱠᱟᱹᱣᱟ, ᱛᱟᱦᱚᱞᱮ ᱚᱵᱚᱥᱥᱳᱭ ᱵᱚᱱ ᱞᱟᱭᱤᱠᱟ, ᱟᱨ ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱵᱚᱱ ᱫᱚᱦᱚ ᱠᱟᱜᱼᱟ, ᱟᱨ ᱵᱮᱞ ᱟᱭᱠᱚᱱ ᱦᱚᱸ ᱦᱤᱴ ᱠᱟᱛᱮ ᱵᱚᱱ ᱫᱚᱦᱚ ᱠᱟᱜᱼᱟ, ᱛᱟᱠᱤ ᱱᱚᱝᱠᱟ ᱞᱮᱠᱟᱱ ᱵᱷᱤᱰᱤᱭᱳ ᱟᱨᱦᱚᱸ ᱵᱚᱱ ᱧᱟᱢ ᱫᱟᱲᱮᱭᱟᱜ᱾